ᱠᱚᱴᱚᱡ ᱤᱫᱤ ᱠᱟᱜ ᱛᱟᱦᱮᱸᱫ᱾ ᱚᱱᱟ ᱠᱚᱫᱚ ᱪᱮᱫ ᱠᱟᱱᱟ? ᱚᱱᱟ ᱫᱚ᱾ ᱪᱮᱫ ᱠᱟᱱᱟ ᱚᱱᱟ ᱫᱚ? ᱥᱟᱥᱟᱝ ᱠᱚ᱾ ᱥᱟᱥᱟᱝ ᱠᱟᱱᱟ᱾ ᱥᱟᱥᱟᱝ ᱠᱚ᱾ ᱫᱮᱵᱮ, ᱱᱚᱣᱟ ᱠᱚᱫᱚ ᱫᱚᱦᱚ ᱠᱟᱜ ᱢᱮ᱾ ᱱᱚᱣᱟ ᱠᱚᱫᱚ ᱟᱞᱚᱵᱤᱱ ᱫᱚᱦᱚ ᱠᱟᱜᱼᱟ᱾ ᱚᱱᱟ ᱫᱚ ᱤᱭᱟᱹ? ᱤᱧ ᱥᱟᱵ ᱦᱚᱪᱚᱭᱟ᱾ ᱚᱠᱚᱭ ᱮᱢ ᱟᱠᱟᱫ ᱚᱱᱟ ᱫᱚ? ᱢᱟᱨᱟᱜ ᱟᱭᱳ᱾ ᱫᱮ, ᱩᱱᱟᱹᱜ ᱜᱮ ᱥᱟᱡᱟᱜ ᱢᱮ᱾ ᱦᱮᱸ᱾ ᱟᱵᱚ ᱠᱚᱲᱟ ᱦᱚᱯᱚᱱ ᱫᱚ ᱵᱮᱥᱤ ᱵᱚᱱ ᱥᱟᱡᱟᱜᱼᱟ ᱥᱮ? ᱩᱱᱤ ᱫᱚ ᱢᱟᱱᱮ ᱡᱟᱦᱟᱸ ᱡᱩᱫᱤ ᱵᱟᱡᱟᱨ ᱮ ᱪᱟᱞᱟᱜᱼᱟ, ᱩᱱᱤ 1 ᱜᱷᱚᱱᱴᱟ ᱜᱟᱱ ᱞᱟᱦᱟ ᱨᱮ ᱢᱮᱛᱟᱭ ᱢᱮ ᱠᱤ ᱞᱚᱜᱚᱱ ᱞᱚᱜᱚᱱ ᱨᱮᱰᱤᱜ ᱢᱮ ᱢᱮᱱᱛᱮ, ᱟᱨ ᱵᱟᱠᱷᱟᱱ ᱫᱚ ᱡᱩᱫᱤ ᱴᱟᱭᱢᱤᱝ ᱨᱮ ᱪᱟᱞᱟᱜ ᱥᱟᱱᱟ ᱯᱮᱭᱟ, ᱛᱚ ᱵᱟᱯᱮ ᱥᱮᱴᱮᱨ ᱫᱟᱲᱮᱭᱟᱜᱼᱟ ᱚᱠᱟ ᱨᱮᱦᱚᱸ᱾ ᱛᱚ ᱮᱠᱪᱩᱭᱮᱞᱤ ᱛᱮᱦᱮᱧ ᱠᱟᱱᱟ 6 ᱛᱟᱹᱨᱤᱠᱷ ᱟᱨ 7 ᱛᱟᱹᱨᱤᱠᱷ ᱟᱹᱞᱤᱧᱟᱜ ᱵᱟᱯᱞᱟ ᱢᱮᱱᱟᱜᱼᱟ᱾ ᱛᱚᱧ ᱩᱭᱦᱟᱹᱨ ᱠᱮᱫᱼᱟ ᱠᱤ ᱮᱠᱪᱩᱭᱮᱞᱤ ᱢᱟᱱᱮ ᱠᱤ ᱵᱟᱯᱞᱟ ᱟᱨ ᱢᱤᱫ ᱫᱤᱱ ᱵᱞᱚᱜ ᱠᱚᱨᱟᱣ ᱦᱩᱭᱩᱜᱼᱟ, ᱠᱤᱭᱩᱸᱠᱤ ᱱᱟᱛᱮ ᱢᱮᱱᱟᱜ ᱫᱮᱠᱷᱟ ᱛᱟᱢ ᱥᱮ᱾ ᱪᱮᱫ? ᱱᱟᱛᱮ ᱥᱩᱨ ᱧᱚᱜᱚᱜ ᱢᱮ᱾ ᱪᱤᱠᱟᱹᱛᱮ ᱱᱚᱝᱠᱟᱱᱟᱜ ᱫᱚ ᱞᱩᱠ ᱵᱟᱝ ᱧᱮᱞᱚᱜᱼᱟ ᱥᱮ ᱱᱮᱛᱟᱨ ᱫᱚ ᱦᱟᱸᱜ ᱰᱮᱞᱤ ᱜᱮ ᱥᱤᱸᱫᱩᱨ ᱛᱟᱦᱮᱱᱟ᱾ ᱤᱧᱟᱹᱜ ᱫᱚ ᱱᱤᱝᱠᱟᱹ ᱜᱮ ᱛᱟᱦᱮᱱᱟ, ᱞᱮᱠᱤᱱ ᱱᱩᱭᱟᱜ ᱛᱚᱧ ᱢᱚᱱᱮ ᱠᱮᱫ ᱠᱤ ᱪᱚᱞᱚ ᱟᱠᱷᱨᱤ ᱫᱤᱱ ᱨᱮ ᱟᱨ ᱪᱮᱫ ᱞᱮᱠᱟ ᱫᱤᱱ ᱠᱚ ᱠᱷᱟᱸᱰᱟᱜ ᱠᱟᱱᱟ᱾ ᱮᱠᱪᱩᱭᱮᱞᱤ ᱛᱮᱦᱮᱧ ᱵᱟᱡᱟᱨ ᱞᱤᱧ ᱪᱟᱞᱟᱜ ᱞᱟᱹᱜᱤᱫ ᱦᱟᱸᱜ ᱱᱤᱛᱚᱜ ᱜᱮ, ᱛᱚ ᱚᱱᱟ ᱛᱮᱞᱤᱧ ᱢᱚᱱᱮ ᱠᱮᱫ ᱪᱚᱞᱚ ᱠᱤ ᱵᱞᱚᱜ ᱦᱚᱸ ᱵᱮᱱᱟᱣ ᱦᱩᱭᱩᱜᱼᱟ᱾ ᱟᱨ ᱱᱩᱭᱟᱜ ᱢᱚᱝᱜᱚᱞ ᱥᱩᱛᱨᱚ ᱦᱚᱸ ᱵᱟᱭ ᱦᱚᱨᱚᱜ ᱠᱟᱜᱼᱟ ᱛᱮᱦᱮᱧ ᱫᱚ᱾ ᱟᱫᱚ ᱪᱮᱫ, ᱤᱧ ᱫᱚ ᱰᱟᱺᱜᱩᱣᱟᱹ ᱠᱩᱲᱤ ᱠᱟᱹᱱᱟᱹᱧ᱾ ᱦᱳᱭ, ᱰᱟᱺᱜᱩᱣᱟᱹ ᱠᱩᱲᱤ ᱠᱟᱱ ᱜᱮᱭᱟ᱾ ᱛᱚ ᱵᱟᱡᱟᱨ ᱞᱤᱧ ᱪᱟᱞᱟᱜ ᱠᱟᱱᱟ, ᱠᱟᱹᱡ ᱥᱟᱢᱟᱱ ᱠᱤᱨᱤᱧ ᱨᱮᱭᱟᱜ ᱢᱮᱱᱟᱜᱼᱟ᱾ ᱛᱮᱦᱮᱧ ᱜᱮ ᱟᱠᱷᱨᱤ ᱥᱟᱢᱟᱱ ᱦᱟᱛᱟᱣ ᱦᱩᱭᱩᱜᱼᱟ, ᱪᱤᱠᱟᱹᱛᱮ ᱜᱟᱯᱟ ᱫᱚ ᱦᱟᱸᱜ ᱯᱩᱨᱟᱹᱯᱩᱨᱤ ᱵᱷᱤᱲ ᱞᱮ ᱛᱟᱦᱮᱱᱟ᱾ ᱛᱚ ᱵᱟᱵᱟ ᱛᱟᱹᱠᱤᱱ ᱫᱚ ᱞᱟᱦᱟ ᱨᱮᱠᱤᱱ ᱪᱟᱞᱟᱣ ᱠᱟᱱᱟ᱾ ᱟᱹᱰᱤ ᱦᱚᱲ ᱵᱟᱯᱮ ᱵᱟᱲᱟᱭᱟ ᱠᱤ ᱤᱧ ᱵᱟ ᱛᱟᱹᱠᱤᱱ ᱦᱮᱡ ᱟᱠᱟᱱᱟ᱾ ᱛᱚ ᱪᱚᱞᱚ ᱵᱟᱡᱟᱨ ᱨᱮᱜᱮ ᱡᱩᱫᱤ ᱵᱚᱱ ᱧᱟᱯᱟᱢ ᱠᱷᱟᱱ, ᱣᱮᱥᱮ ᱵᱷᱤ ᱧᱟᱯᱟᱢ ᱨᱮᱭᱟᱜ ᱴᱟᱨᱜᱮᱴ ᱢᱟ ᱢᱮᱱᱟᱜ ᱜᱮ ᱵᱟᱡᱟᱨ ᱨᱮᱜᱮ ᱦᱟᱸᱜ᱾ ᱪᱚᱞᱚ ᱵᱟᱡᱟᱨ ᱵᱚᱱ ᱪᱟᱞᱟᱣ ᱞᱮᱱ ᱜᱮ, ᱤᱱᱟᱹ ᱯᱚᱨᱮ ᱚᱱᱛᱮᱱᱟᱜ ᱪᱮᱫ ᱠᱚ ᱪᱮᱫ ᱟᱞᱢᱟᱨᱤ ᱦᱚᱸ ᱵᱟᱢ ᱞᱚᱠ ᱠᱟᱜᱼᱟ᱾ ᱴᱷᱤᱠ ᱟᱪᱷᱮ᱾ ᱦᱳᱭ, ᱜᱟᱯᱟ ᱛᱮ ᱯᱩᱨᱟᱹ ᱫᱚᱨᱠᱟᱨᱟ᱾ ᱜᱟᱹᱰᱤ ᱠᱚ ᱚᱸᱡᱽᱨᱟ ᱪᱟᱵᱟ᱾ ᱡᱟᱦᱟᱸ ᱞᱮᱠᱟᱧ ᱟᱥᱟ ᱞᱮᱫ ᱛᱟᱦᱮᱱᱟ ᱵᱷᱤᱰᱤᱭᱳ ᱵᱮᱱᱟᱣ ᱞᱟᱹᱜᱤᱫ ᱛᱮ ᱛᱮᱦᱮᱧ, ᱚᱱᱠᱟ ᱪᱮᱫ ᱦᱚᱸ ᱜᱮ ᱵᱟᱝ ᱜᱟᱱ ᱞᱮᱱᱟ᱾ ᱟᱨ ᱜᱟᱯᱟ ᱠᱟᱱ ᱛᱟᱹᱞᱤᱧᱟ ᱵᱟᱯᱞᱟ, ᱡᱚᱛᱚ ᱦᱚᱲ, ᱟᱹᱰᱤ ᱦᱚᱲ ᱵᱟᱵᱚᱱ ᱵᱟᱲᱟᱭᱟ᱾ ᱮᱠᱪᱩᱭᱮᱞᱤ ᱜᱟᱯᱟ ᱢᱟᱱᱮ ᱟᱥᱟ ᱠᱟᱹᱧ ᱠᱤ 7 ᱛᱟᱹᱨᱤᱠᱷ ᱤᱧ ᱟᱯᱞᱳᱰᱟ ᱱᱚᱣᱟ ᱵᱷᱤᱰᱤᱭᱳ, ᱟᱨ 7 ᱛᱟᱹᱨᱤᱠᱷ ᱜᱮ ᱛᱟᱹᱞᱤᱧ ᱦᱟᱸᱜ ᱵᱟᱯᱞᱟ᱾ ᱛᱚ ᱥᱤᱢᱟ ᱪᱮᱫ ᱪᱤᱠᱟᱹᱭᱟ, ᱟᱡ ᱪᱮᱦᱨᱟ ᱧᱮᱞ ᱞᱟᱹᱜᱤᱫ ᱛᱮᱧ ᱫᱮᱠᱷᱟᱣ ᱯᱮ ᱠᱟᱱ ᱛᱟᱵᱚᱱᱟ᱾ ᱯᱮᱱᱰᱮᱞ ᱚᱲᱟᱜ ᱨᱮᱭᱟᱜ ᱚᱱᱟ ᱫᱚ᱾ ᱪᱮᱫ ᱠᱟᱱᱟ ᱭᱟ? ᱫᱟᱹᱦᱤ ᱟᱨ ᱦᱟᱱᱤ᱾ ᱚᱱᱟ ᱫᱚ ᱦᱟᱱᱤ ᱟᱨ ᱚᱱᱟ ᱫᱚ ᱫᱟᱹᱦᱤ ᱠᱟᱱᱟ, ᱢᱟᱱᱮ ᱧᱮᱞᱮ ᱨᱟᱥᱟ᱾ ᱦᱳᱭ᱾ ᱛᱚ ᱞᱟᱜᱟᱣ ᱮᱫᱟᱭ ᱯᱩᱨᱟᱹ ᱢᱮᱫᱦᱟ ᱨᱮ, ᱤᱱᱟᱹ ᱠᱷᱟᱱ ᱫᱚ ᱯᱟᱨᱪᱷᱟ ᱧᱚᱜ ᱧᱮᱞᱚᱜᱼᱟ᱾ ᱵᱟᱹᱧ ᱵᱟᱲᱟᱭᱟ᱾ ᱟᱨ ᱟᱡ ᱛᱮᱜᱮ ᱢᱮᱦᱮᱱᱫᱤ ᱞᱟᱜᱟᱣ ᱡᱚᱝ ᱠᱟᱱᱮᱜᱼᱟᱭ᱾ ᱮ ᱵᱮᱱᱟᱣ ᱮᱫᱟ ᱡᱟᱦᱟᱱᱟᱜ᱾ ᱪᱮᱫ ᱮᱢ ᱵᱮᱱᱟᱣ ᱮᱫᱟ? ᱟᱲᱟᱜ᱾ ᱦᱮᱸ? ᱵᱷᱤᱰᱤᱭᱳ ᱮᱢᱟ᱾ ᱦᱳᱭ᱾ ᱟᱪᱪᱷᱟ᱾ ᱵᱟᱭ ᱧᱮᱧᱟᱢᱚᱜ ᱠᱟᱱᱟ᱾ ᱵᱟᱭ ᱧᱮᱧᱟᱢᱚᱜ ᱠᱟᱱᱟ ᱥᱮ? ᱟᱨ ᱱᱤᱛᱚᱜ ᱧᱟᱢ ᱮᱱᱟ᱾ ᱵᱟᱯᱞᱟ 3-4 ᱫᱤᱱ ᱞᱟᱦᱟ ᱫᱚ ᱫᱚᱢᱮ ᱡᱤᱞ ᱞᱮ ᱡᱚᱢ ᱟᱠᱟᱫᱼᱟ, ᱛᱚ ᱚᱱᱟᱛᱮ ᱛᱮᱦᱮᱧ ᱫᱚ ᱟᱲᱟᱜ ᱞᱮ ᱩᱛᱩᱭᱮᱫᱟ᱾ ᱢᱟᱱᱮ 2-3 ᱫᱤᱱ ᱞᱟᱦᱟ ᱠᱷᱚᱱ ᱫᱚ ᱰᱮᱞᱤ ᱜᱮ ᱡᱤᱞ ᱭᱟ ᱯᱷᱤᱨ ᱦᱟᱹᱠᱩ ᱞᱮ ᱡᱚᱢᱮᱫ ᱛᱟᱦᱮᱱᱟ᱾ ᱛᱚ ᱛᱮᱦᱮᱧ ᱟᱠᱷᱨᱤ ᱫᱤᱱ ᱨᱮᱫᱚ ᱟᱲᱟᱜ, ᱛᱟᱠᱤ ᱜᱟᱯᱟ ᱠᱷᱚᱱ ᱢᱟ ᱟᱨᱦᱚᱸ ᱡᱤᱞ ᱜᱮ ᱡᱚᱢᱚᱜᱚᱜᱼᱟ ᱦᱟᱸᱜ, ᱛᱚ ᱚᱱᱟ ᱠᱷᱟᱹᱛᱤᱨ ᱛᱮ᱾ ᱟᱨ ᱟᱹᱰᱤ ᱦᱚᱲ ᱤᱧ ᱵᱟᱵᱟ ᱵᱟᱯᱮ ᱧᱮᱞ ᱠᱟᱫᱮᱭᱟ ᱥᱮ? ᱩᱱᱤ ᱦᱚᱸᱧ ᱫᱮᱠᱷᱟᱣ ᱟᱯᱮᱭᱟ ᱦᱟᱸᱜ᱾ ᱢᱟᱱᱮ ᱮᱠᱪᱩᱭᱮᱞᱤ ᱱᱤᱛᱚᱜ ᱫᱚ ᱩᱱᱤ ᱠᱟᱹᱡ ᱵᱤᱡᱤ ᱜᱮ ᱢᱮᱱᱟᱭᱟ᱾ ᱟᱨ ᱚᱲᱟᱜ ᱨᱮᱭᱟᱜ ᱠᱟᱹᱢᱤ ᱠᱚ ᱪᱟᱞᱟᱜ ᱠᱟᱱᱟ ᱵᱟᱨᱦᱮ ᱨᱮ ᱟᱹᱰᱤ ᱠᱤᱪᱷᱩ ᱜᱮ, ᱟᱨ ᱵᱚᱠᱥ ᱠᱚ ᱥᱟᱰᱮᱭᱮᱫ ᱛᱮ ᱥᱮ, ᱚᱱᱟ ᱠᱷᱟᱹᱛᱤᱨ ᱛᱮ ᱨᱚᱲ ᱢᱮ ᱵᱤ ᱵᱮᱥ ᱴᱷᱤᱠ ᱵᱟᱝ ᱟᱸᱡᱚᱢᱚᱜᱼᱟ ᱦᱟᱸᱜ᱾ ᱛᱚ ᱠᱟᱹᱢᱤ ᱟᱹᱰᱤ ᱜᱟᱱ ᱜᱮ ᱯᱮᱱᱰᱤᱝᱟ, ᱞᱮᱠᱤᱱ ᱤᱧ ᱫᱮᱠᱷᱟᱣ ᱟᱯᱮ ᱠᱟᱱ ᱛᱟᱵᱚᱱᱟ᱾ ᱥᱟᱢᱟᱱ ᱠᱚ ᱵᱤᱠᱷᱨᱟ ᱵᱤᱠᱷᱨᱟ᱾ ᱩᱠᱩᱨᱤᱡ? ᱩᱠᱩᱨᱤᱡ? ᱚᱱᱮᱭᱟ᱾ ᱪᱤᱠᱟᱹᱛᱮ? ᱚᱱᱟᱴᱟᱜ ᱤᱧ ᱠᱷᱩᱞᱟᱹᱣ ᱠᱮᱫ ᱫᱚ, ᱦᱟᱱᱮ ᱰᱟᱵᱵᱟ᱾ ᱟᱫᱚ ᱵᱟᱢ ᱧᱮᱞ ᱞᱮᱫᱟ? ᱱᱚᱰᱮ ᱡᱟᱦᱟᱱᱟᱜ ᱜᱮ ᱥᱟᱢᱟᱱᱤᱧ ᱫᱮᱠᱷᱟᱣ ᱯᱮ ᱠᱟᱱ ᱛᱟᱵᱚᱱᱟ, ᱢᱚᱛᱞᱚᱵ ᱡᱟᱦᱟᱱᱟᱜ ᱜᱮ ᱡᱚᱛᱚ ᱟᱱᱠᱚᱢᱯᱞᱤᱴ ᱜᱮᱭᱟ ᱱᱤᱛᱚᱜ ᱫᱷᱟᱹᱨᱤᱡ ᱛᱮ, ᱢᱟᱱᱮ ᱚᱠᱟ ᱦᱚᱸ ᱠᱚᱢᱯᱞᱤᱴ ᱫᱷᱟᱨᱟ ᱫᱚ ᱟᱹᱣᱨᱤ ᱠᱚ ᱥᱟᱡᱟᱣᱟ᱾ ᱟᱨ ᱟᱠᱷᱨᱤ ᱫᱤᱱ ᱠᱟᱱᱟ, ᱚᱱᱟᱛᱮ ᱢᱚᱱᱮᱭᱟ ᱠᱤ ᱵᱞᱚᱜ ᱤᱧ ᱠᱚᱨᱟᱣᱟ᱾ ᱪᱤᱠᱟᱹᱛᱮ, ᱦᱩᱭ ᱫᱟᱲᱮᱭᱟᱜᱼᱟ ᱵᱟᱯᱞᱟ ᱦᱤᱞᱳᱜ ᱵᱞᱚᱜ ᱤᱧ ᱠᱚᱨᱟᱣ ᱨᱮᱦᱚᱸ ᱠᱤ ᱟᱯᱞᱳᱰ ᱵᱟᱹᱧ ᱫᱟᱲᱮᱭᱟᱜᱼᱟ, ᱪᱤᱠᱟᱹᱛᱮ ᱮᱰᱤᱴᱤᱝ ᱨᱮᱭᱟᱜ ᱴᱟᱭᱤᱢ ᱵᱟᱹᱧ ᱧᱟᱢᱟ᱾ ᱟᱨᱤᱧ ᱢᱚᱱᱮ ᱠᱟᱜ ᱠᱤ ᱛᱮᱦᱮᱧ ᱡᱟᱦᱟᱸ ᱛᱤᱱᱟᱹᱜ ᱜᱮ ᱵᱷᱤᱰᱤᱭᱳ ᱠᱞᱤᱯ ᱤᱧ ᱨᱟᱠᱟᱵᱟ, ᱧᱤᱫᱟᱹᱧ ᱮᱰᱤᱴᱤᱝᱟ, ᱥᱮᱛᱟᱜ ᱠᱷᱟᱱ ᱫᱚᱧ ᱟᱯᱞᱳᱰᱟ᱾ ᱛᱚ ᱚᱱᱟ ᱠᱷᱟᱹᱛᱤᱨ ᱛᱮ ᱡᱟᱦᱟᱱᱟᱜ ᱜᱮᱯᱮ ᱧᱮᱞᱮᱜᱼᱟ, ᱡᱚᱛᱚ ᱟᱱᱠᱚᱢᱯᱞᱤᱴ ᱜᱮᱭᱟ ᱦᱟᱸᱜ᱾ ᱥᱤᱠᱨᱮᱴ ᱧᱮᱞ ᱛᱟᱭ ᱯᱮ, ᱚᱱᱟᱛᱮ ᱱᱩᱭ ᱫᱚ ᱪᱮᱦᱨᱟ ᱧᱮᱞᱚᱜ ᱠᱟᱱᱟ ᱯᱟᱞᱮ᱾ ᱟᱨ ᱟᱢ ᱫᱚ? ᱭᱟ, ᱩᱱᱤ ᱦᱮᱸᱫᱮ ᱜᱮ ᱫᱚ᱾ ᱟᱢ ᱦᱚᱸ ᱞᱟᱜᱟᱣ ᱢᱮ᱾ ᱤᱧ ᱫᱚ ᱵᱟᱹᱧ ᱯᱚᱥᱟᱜ ᱫᱚ᱾ ᱟᱢ ᱦᱚᱸ ᱞᱟᱜᱟᱣ ᱡᱚᱝᱟᱢ? ᱞᱟᱜᱟᱣ᱾ ᱥᱟᱯᱷᱟ ᱧᱚᱜ ᱮᱢ ᱧᱮᱞᱚᱜ ᱠᱟᱱᱟ ᱵᱟᱝ? ᱵᱟᱯᱞᱟ ᱨᱮ ᱩᱱᱟᱹᱜ ᱦᱚᱲ ᱠᱚ ᱧᱮᱞ ᱢᱮᱭᱟ ᱦᱟᱸᱜ᱾ ᱪᱤᱠᱟᱹᱛᱮ ᱡᱮ ᱱᱚᱰᱮ ᱦᱚᱭ ᱛᱮ, ᱵᱩᱡᱷᱟᱹᱣ? ᱩᱱᱫᱤᱱ ᱢᱟ ᱦᱟᱸᱜ ᱦᱚᱭ ᱜᱮ ᱵᱟᱝ ᱧᱟᱢ ᱠᱟᱱᱟ, ᱟᱪᱠᱟ ᱜᱮ᱾ ᱮ, ᱱᱤᱭᱟᱹ ᱦᱟᱹᱴᱤᱧᱟᱭ ᱢᱮ ᱦᱟᱸᱜ, ᱤᱭᱟᱹ ᱦᱚᱸ᱾ ᱱᱚᱜᱼᱚᱭ ᱟᱢ ᱫᱚ ᱢᱮᱱᱟᱜᱼᱟ᱾ ᱞᱟᱜᱟᱣ ᱡᱚᱝ ᱢᱮ ᱛᱮᱦᱮᱧ᱾ ᱡᱚᱠᱷᱚᱱ ᱯᱮ ᱫᱩᱲᱩᱵ ᱠᱟᱵᱤᱱᱟ ᱠᱚ ᱦᱟᱸᱜ, ᱪᱟᱞᱟᱭ, "ᱟᱭᱳ ᱦᱚᱵᱚᱨᱤᱧ ᱢᱮ᱾" ᱚ, ᱪᱚᱞᱚ ᱮᱱᱮᱡᱟᱵᱚᱱ᱾ ᱪᱮᱫ ᱨᱮᱭᱟᱜ ᱵᱚᱱ ᱮᱱᱮᱡᱟ? ᱟᱢᱟᱜ ᱵᱟᱯᱞᱟ ᱨᱮ ᱟᱢ ᱜᱮᱢ ᱮᱱᱮᱡᱟ᱾ ᱢᱩᱰ ᱱᱚᱝᱠᱟ ᱦᱩᱭᱩᱜ ᱠᱟᱱᱟ ᱠᱤ ᱛᱮᱦᱮᱧ ᱜᱮᱞᱤᱧ ᱮᱱᱮᱡᱟ ᱫᱚᱢᱮ᱾ ᱪᱤᱠᱟᱹᱛᱮ ᱜᱟᱯᱟ ᱵᱟᱹᱞᱤᱧ ᱫᱚ ᱵᱟᱹᱞᱤᱧ ᱮᱱᱮᱡ ᱫᱟᱲᱮᱭᱟᱜᱼᱟ, ᱚᱱᱟ ᱠᱷᱟᱹᱛᱤᱨ᱾ ᱜᱟᱯᱟ ᱫᱚ ᱪᱤᱠᱟᱹᱭᱟ? ᱱᱚᱣᱟ ᱫᱷᱟᱨᱮ ᱦᱤᱡᱩᱜ ᱢᱮ, ᱱᱚᱛᱮ ᱠᱷᱚᱱ ᱞᱟᱭᱤᱴ ᱦᱤᱡᱩᱜ ᱠᱟᱱᱟ᱾ ᱜᱟᱯᱟ ᱪᱤᱠᱟᱹᱭᱟᱞᱟᱝ ᱥᱮ? ᱵᱟᱯᱞᱟ ᱠᱚ ᱦᱩᱭ ᱠᱟᱛᱮ ᱛᱮ ᱢᱤᱫ ᱟᱠᱷᱲᱟ ᱫᱚᱞᱮ ᱮᱱᱮᱡ ᱦᱚᱴᱚ ᱠᱟᱜᱼᱟ ᱦᱟᱱᱛᱮ ᱨᱮ᱾ ᱤᱱᱟᱹ ᱯᱚᱨᱮ ᱵᱟᱸᱫᱷᱟᱯᱚᱱ ᱞᱟᱹᱜᱤᱫ ᱫᱩᱲᱩᱵ ᱦᱩᱭᱩᱜᱼᱟ᱾ ᱟᱫᱚ ᱪᱮᱫ ᱮᱢ ᱞᱟᱹᱭᱫᱟ? ᱦᱳᱭ᱾ ᱟᱪᱪᱷᱟ, ᱮᱱᱮᱡ ᱠᱚ ᱜᱮᱭᱟ ᱠᱚ ᱥᱮ ᱵᱚᱰᱚ ᱢᱤᱫ ᱫᱷᱟᱣ? ᱦᱳᱭ᱾ ᱦᱳᱭ ᱛᱚ, ᱟᱫᱚ ᱵᱟᱨ ᱯᱮ ᱟᱠᱷᱲᱟ ᱢᱟᱨ ᱦᱩᱭᱩᱜᱼᱟ ᱚᱸᱰᱮ ᱜᱮ ᱢᱤᱫ ᱫᱷᱟᱣ ᱨᱮ᱾ ᱢᱟᱥᱮ ᱥᱴᱟᱭᱤᱞ ᱧᱚᱜ᱾ ᱚᱱᱟ ᱫᱚ ᱮᱴᱟᱜ ᱡᱟᱹᱛᱟᱜ ᱠᱟᱱᱟ, ᱤᱧ ᱫᱚ ᱵᱟᱹᱧ ᱢᱟᱥᱮ, ᱢᱟᱥᱮ, ᱮᱴᱟᱜ ᱡᱟᱹᱛᱟᱜ ᱢᱟᱥᱮ ᱢᱤᱫ ᱫᱷᱟᱣ᱾ ᱢᱟ, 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 ᱢᱟ᱾ ᱢᱟᱭᱟ᱾ ᱮᱱᱮᱡ ᱢᱮ ᱮᱴᱟᱜ ᱡᱟᱹᱛᱟᱜ᱾ ᱜᱮᱫ ᱟᱠᱟᱱᱟᱭ ᱥᱮ ᱡᱚᱞᱟᱜ? ᱟᱠᱷᱨᱤ ᱫᱤᱱ ᱨᱮ ᱪᱟᱱᱟᱪᱩᱨ ᱥᱟᱞᱟᱜ ᱫᱟᱠᱟᱧ ᱡᱚᱢ ᱮᱫᱟ᱾ ᱮᱠᱪᱩᱭᱮᱞᱤ ᱟᱲᱟᱜ ᱩᱛᱩ ᱵᱟᱹᱧ ᱡᱚᱢᱟ, ᱚᱱᱟ ᱫᱚ ᱛᱩᱲᱤ ᱟᱲᱟᱜ ᱠᱟᱱᱟ᱾ ᱛᱚ ᱪᱟᱱᱟᱪᱩᱨ ᱟᱨ ᱫᱟᱹᱞ ᱛᱮᱜᱮ ᱠᱟᱢ ᱪᱟᱞᱟᱣ ᱦᱩᱭᱩᱜ ᱠᱟᱱᱟ ᱛᱮᱦᱮᱧ ᱫᱚ᱾ ᱰᱮᱞᱤ ᱜᱮ ᱡᱤᱞ ᱡᱚᱢ ᱦᱚᱪᱚᱧᱟ, ᱰᱮᱞᱤ ᱜᱮ ᱡᱤᱞ ᱞᱮ ᱡᱚᱢᱮᱫ ᱛᱟᱦᱮᱱᱟ᱾ ᱤᱱᱟᱹ ᱡᱚᱢ ᱡᱚᱢ ᱛᱮ ᱟᱹᱲᱤᱥ ᱪᱟᱵᱟᱭᱮᱱᱟ ᱞᱮ᱾ ᱛᱚ ᱚᱱᱟ ᱠᱷᱟᱹᱛᱤᱨ ᱛᱮᱦᱮᱧ ᱫᱚ ᱟᱲᱟᱜ ᱞᱮ ᱩᱛᱩ ᱠᱮᱜᱼᱟ᱾ ᱟᱪᱪᱷᱟ, ᱯᱷᱤᱨ ᱜᱟᱯᱟ ᱠᱷᱚᱱ ᱟᱨᱦᱚᱸ ᱡᱚᱢ ᱦᱩᱭᱩᱜᱼᱟ ᱦᱟᱸᱜ, ᱛᱚ ᱚᱱᱟ ᱠᱷᱟᱹᱛᱤᱨ ᱛᱮ᱾ ᱛᱚ ᱡᱟᱥᱴ 9:30 ᱵᱟᱡᱟᱜ ᱠᱟᱱᱟ ᱟᱨ ᱱᱤᱛᱚᱜ ᱜᱮ ᱡᱟᱥᱴ ᱮᱰᱤᱴᱤᱝ ᱤᱧ ᱠᱚᱢᱯᱞᱤᱴ ᱟᱠᱟᱫᱼᱟ᱾ ᱟᱨ ᱛᱮᱦᱮᱧᱟᱜ ᱵᱷᱤᱰᱤᱭᱳ ᱡᱟᱥᱴ ᱱᱤᱝᱠᱟᱹ ᱜᱮ᱾ ᱟᱨ ᱡᱩᱫᱤ ᱵᱷᱤᱰᱤᱭᱳ ᱯᱮ ᱠᱩᱥᱤᱭᱟᱜ ᱛᱤᱧᱟ ᱛᱚᱵᱮ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱪᱮᱱᱮᱞ ᱥᱟᱵᱥᱠᱨᱟᱭᱤᱵ ᱠᱟᱛᱟᱵᱚᱱ ᱯᱮ᱾ ᱟᱨ ᱢᱤᱫᱴᱟᱝ ᱠᱟᱛᱷᱟ, ᱡᱩᱫᱤ ᱵᱟᱯᱞᱟ ᱨᱮᱭᱟᱜ ᱯᱷᱩᱞ ᱵᱷᱤᱰᱤᱭᱳ ᱫᱚᱨᱠᱟᱨ ᱭᱟ ᱯᱷᱤᱨ ᱡᱟᱦᱟᱱᱟᱜ ᱵᱷᱤᱰᱤᱭᱳ ᱠᱞᱤᱯ ᱠᱚ ᱫᱚᱨᱠᱟᱨ, ᱤᱧ ᱟᱲᱟᱜᱟᱹᱧ, ᱞᱮᱠᱤᱱ ᱠᱟᱹᱡ ᱞᱟᱭᱤᱠ ᱛᱟᱵᱚᱱ ᱯᱮ, ᱵᱚᱦᱩᱛ ᱵᱷᱟᱜᱮ ᱵᱩᱡᱷᱟᱹᱜᱼᱟ ᱢᱚᱱᱮ ᱨᱮ ᱞᱟᱭᱤᱠ ᱞᱮᱠᱷᱟᱱ ᱯᱮ᱾ ᱛᱚ ᱡᱚᱛᱚ ᱠᱚᱜᱮ ᱥᱟᱹᱜᱩᱱ ᱧᱤᱫᱟᱹ, ᱥᱟᱶᱛᱮ ᱥᱤᱵᱤᱞ ᱠᱚᱠᱚ ᱧᱮᱞ ᱧᱚᱜ ᱛᱟᱵᱚᱱ ᱯᱮ᱾ ᱟᱨ ᱜᱟᱯᱟ ᱵᱚᱱ ᱧᱟᱯᱟᱢᱟ, ᱜᱟᱯᱟ ᱫᱚ ᱢᱩᱥᱠᱤᱞ ᱜᱮᱭᱟ, ᱵᱟᱨ ᱯᱮ ᱫᱤᱱ ᱯᱚᱨᱮ ᱵᱚᱱ ᱧᱟᱯᱟᱢᱟ ᱱᱟᱣᱟ ᱵᱞᱚᱜ ᱨᱮ᱾